ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱥᱤ ᱠᱤ᱾ ᱤᱥᱥᱚᱨ ᱵᱟᱵᱟ ᱟᱹᱰᱤ ᱢᱚᱡᱽ ᱮ ᱫᱟᱭᱟ ᱟᱠᱟᱫ ᱵᱚᱱᱟ ᱟᱨ ᱛᱤᱦᱤᱧ ᱫᱷᱟᱹᱵᱤᱡ ᱟᱹᱰᱤ ᱢᱚᱡᱽ ᱮ ᱡᱚᱜᱟᱲ ᱟᱨ ᱮ ᱡᱚᱛᱚᱱ ᱟᱠᱟᱫ ᱵᱚᱱᱟ, ᱥᱮ ᱟᱭᱟᱜ ᱫᱟᱭᱟ ᱞᱟᱛᱟᱨ ᱨᱮᱭ ᱫᱚᱦᱚ ᱟᱠᱟᱫ ᱵᱚᱱᱟ᱾ ᱟᱫᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱰᱟᱭᱟ ᱤᱥᱴᱟᱨ ᱥᱟᱱᱰᱮ ᱫᱚ ᱪᱮᱫ ᱠᱟᱱᱟ, ᱥᱮ ᱯᱨᱚᱵᱷᱩ ᱡᱤᱥᱩ ᱢᱟᱹᱥᱤ ᱚᱠᱟᱭ ᱡᱤᱣᱮᱫ ᱵᱮᱨᱮᱫ ᱮᱱ, ᱚᱱᱟ ᱫᱚ ᱪᱮᱫ ᱠᱟᱱᱟ ᱛᱮᱦᱮᱧ, ᱚᱱᱟ ᱵᱟᱵᱚᱛ ᱨᱮ ᱛᱮᱦᱮᱧ ᱯᱩᱥᱴᱟᱹᱣ ᱛᱮᱵᱚᱱ ᱵᱟᱰᱟᱭᱟ᱾ ᱱᱚᱣᱟ ᱵᱷᱤᱰᱤᱭᱳ ᱡᱩᱫᱤ ᱟᱢ ᱯᱟᱹᱦᱤᱞ ᱫᱚᱢᱮᱢ ᱧᱮᱞ ᱮᱫᱟ ᱟᱨ ᱵᱟᱢ ᱥᱟᱵᱥᱠᱨᱟᱭᱤᱵ ᱠᱟᱜᱼᱟ, ᱛᱚᱵᱮ ᱤᱥᱥᱚᱨᱟᱜ ᱫᱟᱢᱟᱱᱟᱜ ᱠᱟᱛᱷᱟ ᱠᱚ ᱟᱨ ᱤᱥᱥᱚᱨᱟᱜ ᱫᱩᱞᱟᱹᱲ ᱚᱠᱟ ᱫᱚ ᱢᱟᱱᱣᱟ ᱡᱤᱭᱚᱱ ᱨᱮ ᱠᱟᱱᱟ, ᱥᱮ ᱤᱥᱥᱚᱨ ᱢᱟᱱᱣᱟ ᱡᱤᱭᱚᱱ ᱨᱮ ᱪᱮᱫ ᱞᱮᱠᱟᱭ ᱫᱟᱭᱟᱜ ᱠᱟᱱᱟ, ᱪᱮᱫ ᱠᱚ ᱵᱷᱚᱨ ᱟᱨ ᱥᱟᱹᱦᱟᱹᱭ ᱮᱢᱟᱣᱟᱠᱚ ᱠᱟᱱᱟ, ᱚᱱᱟ ᱵᱟᱵᱚᱛ ᱨᱮ ᱯᱩᱥᱴᱟᱹᱣ ᱛᱮ ᱟᱨᱦᱚᱸ ᱵᱟᱹᱲᱛᱤ ᱵᱟᱰᱟᱭ ᱥᱟᱱᱟᱭᱮᱫ ᱢᱮ ᱠᱷᱟᱡ, ᱱᱚᱣᱟ ᱪᱮᱱᱮᱞ ᱢᱟ ᱥᱟᱵᱥᱠᱨᱟᱭᱤᱵ ᱠᱟᱜ ᱢᱮ᱾ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ, 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ ᱟᱨ ᱟᱢᱟᱜ ᱱᱮᱦᱚᱨ ᱠᱚ ᱱᱚᱣᱟ ᱨᱮᱢ ᱫᱚᱦᱚ ᱫᱟᱲᱮᱭᱟᱜᱼᱟ᱾ ᱪᱮᱫ ᱞᱮᱠᱟ ᱴᱤᱢ ᱨᱮ ᱡᱚᱲᱟᱜ ᱦᱩᱭᱩᱜᱼᱟ, ᱚᱱᱟ ᱵᱟᱵᱚᱛ ᱨᱮ ᱱᱚᱜᱼᱚᱭ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱠᱟᱛᱮ ᱟᱢ ᱯᱩᱥᱴᱟᱹᱣ ᱛᱮᱢ ᱵᱟᱰᱟᱭ ᱫᱟᱲᱮᱭᱟᱜᱼᱟ᱾ ᱟᱫᱚ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱵᱟᱵᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱭ ᱠᱩᱞ ᱠᱟᱜ ᱵᱚᱱᱟ᱾ ᱟᱭᱟᱜ ᱵᱚᱱᱫᱚᱵᱚᱥ ᱞᱮᱠᱟ ᱢᱟᱱᱣᱟ ᱨᱩᱯ ᱛᱮ, ᱢᱟᱱᱣᱟ ᱢᱩᱴᱷᱟᱹᱱ ᱛᱮ, ᱢᱮᱛᱟᱜ ᱢᱮ ᱟᱡ ᱞᱮᱠᱟ ᱛᱮᱦᱮᱧ ᱟᱵᱚᱭ ᱥᱤᱨᱡᱟᱹᱣ ᱠᱟᱜ ᱵᱚᱱᱟ᱾ ᱟᱨ ᱛᱮᱦᱮᱧ ᱱᱚᱣᱟ ᱫᱷᱟᱹᱨᱛᱤ ᱨᱮ ᱟᱵᱚ ᱢᱮᱱᱟᱜ ᱵᱚᱱᱟ, ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱩᱱᱤᱭᱟᱜ ᱠᱟᱛᱷᱟ ᱛᱤᱱᱟᱹᱜ ᱛᱮᱦᱮᱧ ᱠᱚ ᱵᱟᱰᱟᱭ ᱠᱟᱱ ᱥᱮ ᱩᱱᱤᱭᱟᱜ ᱠᱟᱛᱷᱟ ᱞᱮᱠᱟ ᱠᱚ ᱛᱟᱲᱟᱢᱮᱫ ᱠᱟᱱ, ᱩᱱᱠᱩᱣᱟᱜ ᱡᱤᱭᱚᱱ ᱨᱮ ᱢᱤᱫᱴᱮᱡ ᱢᱟᱨᱟᱝ ᱢᱟᱨᱥᱟᱞ ᱟᱨ ᱵᱷᱚᱨ ᱠᱚ ᱟᱴᱠᱟᱨ ᱫᱟᱲᱮᱭᱟᱜ ᱠᱟᱱᱟ᱾ ᱦᱮᱸ, ᱢᱟᱹᱥᱤ ᱡᱤᱭᱚᱱ ᱨᱮ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱢᱮᱱᱟᱜ ᱠᱚᱜᱮᱭᱟ, ᱟᱹᱰᱤ ᱟᱭᱢᱟ ᱩᱛᱟᱹᱨ ᱢᱟᱱᱣᱟ ᱠᱚ ᱢᱮᱱᱟᱜ ᱠᱚᱣᱟ, ᱩᱱᱤ ᱠᱚ ᱯᱟᱸᱡᱟᱭᱮᱫᱮ ᱠᱟᱱᱟ, ᱩᱱᱤ ᱨᱮᱱ ᱪᱮᱞᱟ ᱞᱮᱠᱟ ᱢᱮᱱᱟᱜ ᱠᱚᱣᱟ᱾ ᱢᱮᱛᱟᱜ ᱢᱮ ᱯᱨᱚᱵᱷᱩ ᱡᱤᱥᱩ ᱢᱟᱹᱥᱤ ᱛᱤᱱᱟᱹᱜ ᱠᱚ ᱯᱟᱸᱡᱟᱭᱮᱫᱮ ᱠᱟᱱ, ᱩᱱᱤ ᱨᱮᱱ ᱪᱮᱞᱟ ᱠᱚ ᱠᱟᱱᱟ ᱠᱚ᱾ ᱛᱮᱦᱮᱧ ᱫᱚ ᱟᱵᱚᱣᱟᱜ ᱡᱤᱭᱚᱱ ᱫᱚ ᱚᱱᱠᱟᱱᱟᱜ ᱠᱟᱱᱟ, ᱢᱮᱛᱟᱜ ᱢᱮ ᱩᱱᱤ ᱨᱮᱱ ᱪᱮᱞᱟ ᱠᱟᱱᱟ ᱵᱚᱱ, ᱩᱱᱤ ᱨᱮᱱ ᱪᱮᱞᱟ ᱠᱟᱱᱟ ᱵᱚᱱ᱾ ᱟᱨ ᱯᱨᱚᱵᱷᱩ ᱡᱤᱥᱩ ᱢᱟᱹᱥᱤ ᱛᱤᱱᱟᱹᱜ ᱮ ᱵᱟᱰᱟᱭ, ᱚᱱᱠᱟ ᱜᱮ ᱟᱡ ᱨᱮᱱ ᱪᱮᱞᱟ ᱠᱚᱦᱚᱸ ᱠᱚ ᱵᱟᱰᱟᱭᱟ᱾ ᱟᱫᱚ ᱛᱮᱦᱮᱧ ᱱᱚᱣᱟ ᱢᱟᱹᱥᱤ ᱡᱤᱭᱚᱱ ᱨᱮ ᱪᱮᱫ ᱟᱢᱮᱢ ᱦᱩᱫᱤᱥ ᱠᱟᱜᱼᱟ? ᱱᱚᱣᱟ ᱤᱥᱴᱟᱨ ᱥᱟᱱᱰᱮ ᱫᱚ ᱪᱮᱫ ᱞᱟᱹᱜᱤᱫ ᱠᱟᱱᱟ ᱟᱨ ᱪᱮᱫ ᱠᱟᱱᱟ ᱱᱚᱣᱟ ᱤᱥᱴᱟᱨ ᱥᱟᱱᱰᱮ ᱫᱚ? ᱢᱮᱛᱟᱜ ᱢᱮ, ᱯᱨᱚᱵᱷᱩ ᱡᱤᱥᱩ ᱢᱟᱹᱥᱤᱣᱟᱜ ᱡᱤᱣᱮᱫ ᱵᱤᱨᱤᱫ ᱚᱠᱟ ᱦᱩᱭᱮᱱ, ᱚᱱᱟ ᱫᱚ ᱪᱮᱫ ᱞᱮᱠᱟ ᱫᱷᱟᱨᱟᱛᱮ, ᱚᱱᱟ ᱫᱚ ᱪᱮᱫ ᱛᱮᱫ ᱠᱟᱱᱟ? ᱮᱠᱮᱱᱮᱢ ᱟᱸᱡᱚᱢ ᱟᱹᱜᱩ ᱟᱠᱟᱫ ᱟᱭᱢᱟ ᱫᱤᱱ ᱠᱷᱚᱡ, ᱱᱚᱣᱟ ᱢᱟᱹᱥᱤ ᱡᱤᱭᱚᱱ ᱨᱮ ᱯᱟᱥᱮᱡ ᱟᱢ 20 ᱵᱚᱪᱷᱚᱨ ᱠᱷᱚᱡ ᱢᱮᱱᱟᱢᱟ, 22 ᱵᱚᱪᱷᱚᱨ ᱠᱷᱚᱡ ᱢᱮᱱᱟᱢᱟ, ᱟᱹᱰᱤ ᱟᱭᱢᱟ ᱵᱚᱪᱷᱚᱨ ᱠᱷᱚᱡ ᱛᱮᱦᱮᱧ ᱤᱥᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ ᱟᱨ ᱱᱚᱣᱟ ᱢᱟᱹᱥᱤ ᱡᱤᱭᱚᱱ ᱨᱮ ᱟᱢᱮᱢ ᱛᱟᱲᱟᱢ ᱮᱫᱟ᱾ ᱟᱨ ᱠᱷᱟᱹᱞᱤᱢ ᱟᱸᱡᱚᱢ ᱟᱹᱜᱩ ᱟᱠᱟᱫᱼᱟ ᱯᱨᱚᱵᱷᱩ ᱡᱤᱥᱩ ᱢᱟᱹᱥᱤᱣᱟᱜ ᱜᱩᱰ ᱯᱷᱨᱟᱭᱰᱮ ᱦᱩᱭᱱᱟ, ᱠᱨᱩᱥ ᱠᱮᱫᱮ ᱠᱚ, ᱜᱚᱡ ᱱᱟᱭ, ᱟᱨ ᱯᱮ ᱫᱤᱱ ᱵᱟᱫ ᱟᱨᱦᱚᱸᱭ ᱡᱤᱣᱮᱫ ᱵᱮᱨᱮᱫ ᱮᱱᱟ᱾ ᱟᱫᱚ ᱚᱱᱟ ᱫᱚ ᱯᱨᱚᱵᱷᱩ ᱡᱤᱥᱩ ᱢᱟᱹᱥᱤᱣᱟᱜ ᱡᱤᱣᱮᱫ ᱵᱮᱨᱮᱫ ᱱᱮ ᱚᱱᱟ ᱫᱤᱱ ᱠᱟᱱᱟ᱾ ᱡᱤᱥᱩ ᱢᱟᱹᱥᱤ ᱫᱚ ᱱᱚᱝᱠᱟᱭ ᱡᱤᱣᱮᱫ ᱵᱮᱨᱮᱫ ᱞᱮᱱᱟ᱾ ᱚᱱᱠᱟ ᱠᱷᱟᱹᱞᱤ ᱟᱢᱮᱢ ᱟᱸᱡᱚᱢ ᱟᱹᱜᱩ ᱟᱠᱟᱫᱼᱟ, ᱢᱮᱱᱠᱷᱟᱱ ᱟᱢ ᱯᱩᱥᱴᱟᱹᱣ ᱛᱮ ᱪᱮᱫ ᱮᱢ ᱵᱟᱰᱟᱭ ᱪᱮᱫ ᱠᱟᱱᱟ? ᱚᱱᱟ ᱫᱤᱱ ᱫᱚ ᱪᱮᱫ ᱞᱮᱠᱟᱱᱟᱜ ᱫᱤᱱ ᱠᱟᱱᱟ? ᱟᱨ ᱚᱱᱟ ᱠᱷᱚᱱ ᱛᱮᱦᱮᱧ ᱚᱠᱚᱭ ᱟᱡ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱚᱠᱚᱭ ᱟᱡ ᱠᱚ ᱥᱟᱨᱦᱟᱣ ᱫᱮ ᱠᱟᱱ, ᱩᱱᱠᱩ ᱞᱟᱹᱜᱤᱫ ᱫᱚ ᱪᱮᱫ ᱥᱟᱯᱲᱟᱣᱱᱟ, ᱪᱮᱫ ᱛᱮᱭᱟᱨᱱᱟ, ᱢᱚᱛᱞᱚᱵ ᱛᱮᱫ ᱛᱮᱦᱮᱧ ᱪᱮᱫ ᱠᱟᱱᱟ? ᱱᱚᱣᱟ ᱵᱟᱵᱚᱛ ᱨᱮ ᱛᱮᱦᱮᱧ ᱯᱩᱥᱴᱟᱹᱣ ᱛᱮ ᱟᱢ ᱵᱟᱰᱟᱭ ᱟᱹᱰᱤ ᱡᱟᱹᱨᱩᱲ ᱠᱟᱱ ᱜᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱵᱟᱵᱟᱣᱟᱜ ᱫᱟᱭᱟ ᱫᱚ ᱥᱚᱥᱛᱚᱨᱮ ᱢᱮᱱᱫᱟ ᱢᱟᱱᱣᱟ ᱠᱚ ᱞᱟᱹᱜᱤᱫ ᱟᱹᱰᱤ ᱟᱥᱟᱢᱵᱷᱮᱲ ᱜᱮᱭᱟ᱾ ᱟᱫᱚ ᱟᱹᱰᱤ ᱟᱭᱢᱟ ᱩᱛᱟᱹᱨ ᱛᱮᱦᱮᱧ ᱱᱚᱝᱠᱟ ᱢᱮᱱᱟᱜ ᱠᱚᱣᱟ, ᱠᱚᱭ ᱡᱚᱝ ᱡᱤᱭᱚᱱ ᱠᱚ ᱠᱷᱮᱢᱟᱣ ᱫᱟ᱾ ᱟᱫᱚ ᱟᱭᱢᱟ ᱵᱚᱪᱷᱚᱨ ᱠᱚ ᱠᱚᱭ ᱡᱚᱝ ᱫᱟ, ᱟᱨᱮ ᱢᱮᱱᱫᱟ, ᱤᱧᱟᱹᱜ ᱠᱚᱭ ᱡᱚᱝ ᱫᱚ ᱤᱥᱥᱚᱨ ᱵᱟᱭ ᱟᱸᱡᱚᱢ ᱫᱟ, ᱥᱮ ᱤᱥᱥᱚᱨᱟᱜ ᱠᱟᱹᱢᱤ ᱤᱧᱟᱹᱜ ᱜᱷᱟᱨᱚᱸᱡᱽ ᱨᱮ ᱵᱟᱹᱧ ᱧᱮᱞ ᱫᱟᱲᱮᱭᱟᱜ ᱠᱟᱱᱟ, ᱤᱥᱥᱚᱨ ᱫᱚ ᱟᱞᱮ ᱟᱲᱟᱜ ᱜᱤᱰᱤ ᱟᱠᱟᱫ ᱞᱮᱭᱟ, ᱱᱚᱝᱠᱟ ᱦᱩᱫᱤᱥ ᱨᱮᱠᱚ ᱛᱟᱦᱮᱱ ᱠᱟᱱᱟ᱾ ᱢᱮᱱᱠᱷᱟᱱ ᱥᱚᱥᱛᱚᱨᱮ ᱢᱮᱱᱫᱟ, ᱩᱱᱤ ᱤᱥᱥᱚᱨ ᱠᱟᱱ ᱜᱮᱭᱟᱭ, ᱚᱠᱚᱭ ᱫᱚ ᱦᱟᱨᱩᱱ ᱟᱨ ᱢᱚᱥᱮ ᱚᱠᱛᱮ ᱨᱮ ᱛᱟᱦᱮᱸ ᱠᱟᱱ, ᱚᱠᱚᱭ ᱫᱚ ᱮᱞᱤᱭᱟᱹ ᱚᱠᱛᱮ ᱨᱮ ᱛᱟᱦᱮᱸ ᱠᱟᱱ, ᱚᱠᱚᱭ ᱫᱚ ᱥᱟᱢᱥᱚᱱᱟᱜ ᱡᱤᱭᱚᱱ ᱨᱮᱭ ᱠᱟᱹᱢᱤ ᱟᱠᱟᱫ, ᱩᱱᱤ ᱤᱥᱥᱚᱨ ᱠᱟᱱ ᱜᱮᱭᱟᱭ᱾ ᱛᱮᱦᱮᱧ ᱦᱚᱸ ᱩᱱᱤ ᱜᱮ ᱟᱵᱚᱭ ᱫᱟᱭᱟᱣᱟᱵᱚᱱ ᱠᱟᱱᱟ ᱟᱨ ᱩᱱᱤ ᱜᱮᱭ ᱧᱮᱞᱮᱫ ᱵᱚᱱ ᱠᱟᱱᱟ ᱟᱨ ᱛᱤᱨᱮ ᱡᱩᱜᱮ ᱩᱱᱤ ᱜᱮᱭ ᱛᱟᱦᱮᱱᱟ ᱱᱚᱣᱟ ᱫᱷᱟᱹᱨᱛᱤ ᱨᱮᱭᱟᱜ ᱢᱩᱪᱟᱹᱫ ᱦᱟᱹᱵᱤᱡ᱾ ᱤᱥᱥᱚᱨ ᱡᱟᱣᱜᱮ ᱩᱱᱤ ᱜᱮᱭ ᱛᱟᱦᱮᱱᱟ, ᱢᱮᱛᱟᱜ ᱢᱮ ᱨᱤᱯᱞᱮᱥ ᱫᱚ ᱵᱟᱹᱱᱩᱜᱼᱟ ᱟᱨ ᱚᱱᱟ ᱯᱚᱨᱤᱵᱚᱨᱛᱚᱱ ᱫᱚ ᱵᱟᱹᱱᱩᱜᱼᱟ, ᱩᱱᱟᱹᱜ ᱜᱮ ᱫᱟᱭᱟ ᱢᱮᱱᱟᱜᱼᱟ᱾ ᱟᱫᱚ ᱛᱮᱦᱮᱧ ᱫᱮᱞᱟ ᱵᱚᱱ ᱵᱟᱰᱟᱭᱟ, ᱥᱚᱥᱛᱚᱨ ᱠᱷᱚᱱ ᱢᱤᱫ ᱵᱟᱨ ᱯᱟᱴ ᱵᱚᱱ ᱯᱟᱲᱦᱟᱣᱟ ᱟᱨ ᱛᱮᱦᱮᱧᱟᱜ ᱱᱚᱣᱟ ᱚᱠᱟ ᱴᱚᱯᱤᱠ ᱠᱟᱱ ᱥᱮ ᱟᱥᱚᱞ ᱵᱚᱦᱚᱜ ᱠᱟᱛᱷᱟ ᱠᱟᱱ, ᱤᱥᱴᱟᱨ ᱥᱟᱱᱰᱮ ᱫᱚ ᱪᱮᱫ ᱠᱟᱱᱟ ᱟᱨ ᱡᱤᱥᱩ ᱢᱟᱹᱥᱤᱣᱟᱜ ᱡᱤᱣᱮᱫ ᱵᱮᱨᱮᱫ ᱫᱚ ᱪᱮᱫ ᱞᱮᱠᱟᱛᱮ ᱦᱩᱭᱱᱟ ᱟᱨ ᱚᱱᱟ ᱠᱷᱚᱡ ᱟᱵᱚ ᱞᱟᱹᱜᱤᱫ ᱫᱚ ᱪᱮᱫ ᱛᱮᱭᱟᱨ ᱱᱟ ᱥᱮ ᱪᱮᱫ ᱯᱩᱨᱦᱩ ᱦᱩᱭᱱᱟ ᱥᱮ ᱪᱮᱫ ᱚᱱᱟ ᱠᱷᱚᱡ ᱞᱟᱵᱷ ᱵᱚᱱ ᱧᱟᱢ ᱠᱮᱫᱟ, ᱟᱢ ᱟᱨ ᱤᱧ ᱪᱮᱫ ᱞᱟᱵᱷ ᱞᱟᱝ ᱧᱟᱢ ᱫᱟ, ᱚᱱᱟ ᱵᱟᱵᱚᱛ ᱨᱮᱵᱚᱱ ᱵᱟᱰᱟᱭᱟ᱾ ᱡᱩᱫᱤ ᱟᱢ ᱴᱷᱮᱡ ᱵᱟᱭᱵᱮᱞ ᱢᱮᱱᱟᱜ ᱠᱷᱟᱡ, ᱢᱟ ᱟᱢ ᱦᱚᱸ ᱧᱟᱢ ᱢᱮ, ᱚᱞ ᱫᱚᱦᱚ ᱠᱟᱢ ᱟᱨ ᱵᱟᱠᱷᱟᱡ ᱫᱤᱥᱟᱹ ᱫᱚᱦᱚ ᱠᱟᱢ, ᱡᱮᱢᱚᱱ ᱡᱟᱣᱜᱮ ᱤᱥᱥᱚᱨᱟᱜ ᱠᱟᱛᱷᱟ ᱛᱩᱞᱩᱡ ᱟᱢ ᱢᱚᱛᱞᱚᱵᱮᱢ ᱫᱚᱦᱚᱭ ᱟᱨ ᱚᱱᱟ ᱠᱚ ᱯᱟᱲᱦᱟᱣ ᱠᱟᱛᱮ, ᱦᱩᱫᱤᱥ ᱜᱟᱱᱰᱚᱱ ᱠᱟᱛᱮ ᱟᱢᱟᱜ ᱡᱤᱭᱚᱱ ᱠᱷᱚᱡ ᱢᱤᱫᱴᱮᱡ ᱵᱷᱟᱹᱜᱤ ᱪᱮᱪᱮᱫ ᱮᱢ ᱧᱟᱢ ᱟᱨ ᱤᱥᱚᱨ ᱟᱨ ᱟᱢ ᱛᱟᱞᱟᱨᱮ ᱵᱷᱟᱹᱜᱤ ᱛᱚᱱᱚᱞ ᱡᱚᱲᱟᱣ ᱟᱠᱟᱱ ᱛᱟᱦᱮᱱ ᱟᱨ ᱡᱮᱢᱚᱱ ᱩᱱᱤᱭᱟᱜ ᱫᱟᱭᱟ ᱫᱚ ᱡᱮᱢᱚᱱ ᱟᱢ ᱡᱟᱣᱜᱮᱢ ᱧᱟᱢ᱾ ᱧᱟᱢ ᱵᱚᱱ ᱢᱟᱛᱷᱟᱭ ᱵᱷᱟᱹᱜᱤ ᱥᱚᱢᱵᱟᱫ 28 ᱦᱟᱹᱴᱤᱧ ᱟᱨ ᱯᱟᱲᱦᱟᱣ ᱛᱮᱫ ᱫᱚ 5 ᱟᱨ 6 ᱠᱟᱹᱞᱤ᱾ ᱚᱸᱰᱮᱭ ᱢᱮᱱᱫᱟ, ᱟᱨ ᱫᱩᱛ ᱫᱚ ᱢᱟᱹᱭᱡᱩᱭᱮ ᱢᱮᱛᱟᱫ ᱠᱤᱱᱟᱹ, ᱟᱞᱚᱵᱮᱱ ᱵᱚᱛᱚᱨᱚᱜᱼᱟ, ᱮᱱᱛᱮ ᱵᱟᱰᱟᱭ ᱜᱮᱭᱟᱹᱧ ᱠᱩᱨᱩᱥ ᱚᱪᱚ ᱞᱮᱱ ᱡᱤᱥᱩ ᱵᱮᱱ ᱧᱟᱢᱮ ᱠᱟᱱᱟ᱾ ᱱᱚᱸᱰᱮ ᱫᱚ ᱢᱟᱹᱨᱤᱭᱟᱢ ᱟᱨ ᱢᱟᱜᱽᱫᱟᱞᱤᱱᱤ ᱢᱟᱹᱨᱤᱭᱟᱢ ᱫᱚ ᱚᱱᱟ ᱥᱚ ᱥᱩᱱᱩᱢ ᱟᱨ ᱚᱱᱟ ᱥᱚ ᱢᱚᱥᱚᱞᱟ ᱥᱟᱯᱲᱟᱣ ᱠᱟᱛᱮ ᱚᱱᱟ ᱠᱚᱵᱚᱨ ᱴᱷᱮᱡ ᱠᱤᱱ ᱪᱟᱞᱟᱣ ᱠᱟᱱᱟ, ᱡᱮᱢᱚᱱ ᱩᱱᱤᱭᱟᱜ ᱜᱚᱡ ᱦᱚᱲᱢᱚ ᱠᱤᱱ ᱚᱸᱰᱮ ᱚᱱᱟ ᱠᱤᱱ ᱚᱡᱚᱜᱼᱟ ᱟᱨ ᱚᱱᱟ ᱫᱚ ᱡᱮᱢᱚᱱ ᱢᱚᱡᱽ ᱛᱟᱦᱮᱱ᱾ ᱚᱱᱟ ᱢᱟᱱᱚᱛ ᱞᱟᱹᱜᱤᱫ ᱩᱱᱠᱤᱱ ᱫᱚ ᱯᱨᱚᱵᱷᱩ ᱡᱤᱥᱩ ᱢᱟᱹᱥᱤ ᱚᱱᱟ ᱠᱚᱵᱚᱨ ᱨᱮᱠᱚ ᱫᱚᱦᱚ ᱞᱮᱫᱮ, ᱚᱸᱰᱮ ᱠᱤᱱ ᱪᱟᱞᱟᱣ ᱠᱟᱱᱟ᱾ ᱟᱹᱰᱤ ᱥᱮᱛᱟᱜ ᱛᱚᱨᱟ ᱯᱤᱭᱟᱝ ᱯᱮᱭᱟᱝ ᱨᱮ ᱚᱸᱰᱮ ᱠᱤᱱ ᱪᱟᱞᱟᱣ ᱠᱟᱱᱟ ᱟᱨ ᱚᱸᱰᱮ ᱢᱤᱫᱴᱮᱡ ᱫᱩᱛ ᱠᱤᱱ ᱧᱟᱢᱮ ᱠᱟᱱᱟ᱾ ᱟᱨ ᱫᱩᱛ ᱫᱚ ᱩᱱᱠᱤᱱ ᱴᱷᱮᱡ ᱥᱚᱫᱚᱨᱚᱜ ᱠᱟᱱᱟ, ᱢᱮᱛᱟᱣᱟᱠᱤᱱ ᱠᱟᱱᱟ, ᱟᱞᱚᱵᱮᱱ ᱵᱚᱛᱚᱨᱚᱜᱼᱟ, ᱚᱠᱚᱭ ᱯᱨᱚᱵᱷᱩ ᱡᱤᱥᱩ ᱢᱟᱹᱥᱤ ᱟᱵᱮᱱ ᱵᱮᱱ ᱧᱟᱢ ᱵᱟᱲᱟᱭᱮᱫᱮ ᱠᱟᱱ, ᱩᱱᱤ ᱫᱚ ᱵᱟᱹᱱᱩᱭᱟ᱾ 6 ᱠᱟᱹᱞᱤ ᱨᱮ ᱢᱮᱱᱫᱟ, ᱱᱚᱸᱰᱮ ᱫᱚ ᱵᱟᱹᱱᱩᱭ ᱜᱮ, ᱮᱱᱛᱮ ᱟᱡ ᱮ ᱢᱮᱱ ᱞᱮᱫ ᱞᱮᱠᱟᱭᱮ ᱡᱤᱣᱮᱫ ᱵᱮᱨᱮᱫ ᱮᱱᱟ, ᱫᱮᱞᱟ ᱩᱱᱤ ᱜᱤᱛᱤᱡ ᱞᱮᱱ ᱴᱷᱟᱹᱭ ᱵᱮᱱ ᱧᱮᱞ᱾ ᱱᱚᱸᱰᱮ ᱚᱞ ᱟᱠᱟᱱᱟ, ᱱᱚᱸᱰᱮ ᱫᱚ ᱵᱟᱹᱱᱩᱜ ᱜᱮ, ᱮᱱᱛᱮ ᱟᱡ ᱮ ᱢᱮᱱ ᱞᱮᱫ ᱞᱮᱠᱟᱭᱮ ᱡᱤᱣᱮᱫ ᱵᱮᱨᱮᱫ ᱮᱱᱟ, ᱫᱮᱞᱟ ᱩᱱᱤ ᱜᱤᱛᱤᱡ ᱞᱮᱱ ᱴᱷᱟᱹᱭ ᱵᱮᱱ ᱧᱮᱞᱟ᱾ ᱟᱨ ᱚᱸᱰᱮᱭ ᱢᱮᱛᱟᱣᱟᱠᱤᱱ ᱠᱟᱱᱟ, ᱱᱚᱸᱰᱮ ᱫᱚ ᱵᱟᱹᱱᱩᱭᱟ, ᱯᱨᱚᱵᱷᱩ ᱡᱤᱥᱩ ᱢᱟᱹᱥᱤ ᱛᱤᱥ ᱢᱟᱱᱣᱟ ᱨᱩᱯ ᱛᱮᱭ ᱛᱟᱦᱮᱸ ᱠᱟᱱᱟ, ᱵᱷᱟᱹᱜᱤ ᱥᱚᱢᱵᱟᱫ ᱮ ᱞᱟᱹᱭᱮᱫ ᱠᱟᱱ ᱛᱟᱦᱮᱸᱱᱟ, ᱦᱚᱲ ᱠᱚᱭ ᱞᱟᱹᱭ ᱦᱟᱹᱴᱤᱧ ᱠᱚ ᱠᱟᱱ ᱛᱟᱦᱮᱸᱱᱟ, ᱦᱚᱲ ᱠᱚᱣᱟᱜ ᱡᱤᱭᱚᱱ ᱨᱮ ᱟᱭᱢᱟ ᱫᱟᱭᱟ, ᱟᱭᱢᱟ ᱫᱩᱞᱟᱹᱲ ᱥᱮ ᱩᱱᱠᱩ ᱢᱩᱥᱠᱤᱞ ᱠᱷᱚᱱ ᱮ ᱵᱩᱜᱤ ᱠᱮᱫ ᱠᱚᱣᱟ, ᱩᱱ ᱚᱠᱛᱮ ᱨᱮᱜᱮ ᱞᱟᱹᱭ ᱞᱮᱫᱟ, ᱟᱭᱟᱜ ᱜᱚᱜ ᱠᱟᱛᱷᱟ ᱞᱮᱠᱟ ᱩᱱᱤ ᱫᱚᱭ ᱡᱤᱣᱮᱫ ᱵᱮᱨᱮᱫ ᱮᱱᱟ᱾ ᱢᱮᱛᱟᱜ ᱢᱮ, ᱞᱟᱦᱟᱨᱮ ᱯᱨᱚᱵᱷᱩ ᱡᱤᱥᱩ ᱢᱟᱹᱥᱤ ᱞᱟᱹᱭ ᱞᱟᱦᱟ ᱞᱮᱫᱟ, ᱢᱟᱱᱣᱟ ᱦᱚᱯᱚᱱ ᱫᱚ ᱱᱚᱝᱠᱟᱭ ᱥᱟᱵ ᱦᱚᱪᱚᱜᱼᱟ, ᱱᱚᱝᱠᱟ ᱠᱚ ᱜᱚᱡᱮᱭᱟ, ᱱᱚᱝᱠᱟᱭ ᱥᱟᱱᱛᱷᱟᱜᱼᱟ, ᱟᱨ ᱯᱮ ᱢᱟᱦᱟ ᱵᱟᱫ ᱟᱨᱦᱚᱸᱭ ᱡᱤᱣᱮᱫ ᱵᱮᱨᱮᱫᱼᱟ᱾ ᱟᱨ ᱚᱱᱟᱜᱮ ᱯᱨᱚᱵᱷᱩ ᱡᱤᱥᱩ ᱢᱟᱹᱥᱤᱣᱟᱜ ᱠᱚᱵᱚᱨ ᱴᱷᱮᱡ ᱩᱱᱠᱤᱱ ᱢᱟᱹᱨᱤᱭᱟᱢ ᱟᱨ ᱢᱟᱜᱽᱫᱟᱞᱤᱱᱤ ᱢᱟᱹᱨᱤᱭᱟᱢ ᱠᱤᱱ ᱪᱟᱞᱟᱣ ᱟᱠᱟᱱ ᱥᱚ ᱥᱩᱱᱩᱢ ᱟᱨ ᱚᱱᱟ ᱢᱚᱥᱚᱞᱟ ᱤᱫᱤ ᱠᱟᱛᱮ ᱚᱸᱰᱮ ᱠᱤᱱ ᱚᱡᱚᱜ ᱮᱭᱟ ᱢᱮᱱᱛᱮ, ᱟᱫᱚ ᱚᱸᱰᱮ ᱫᱩᱛ ᱮ ᱢᱮᱛᱟᱣᱟᱠᱤᱱ ᱠᱟᱱᱟ, ᱟᱞᱚᱵᱮᱱ ᱵᱚᱛᱚᱨᱚᱜᱼᱟ, ᱚᱠᱚᱭ ᱯᱨᱚᱵᱷᱩ ᱡᱤᱥᱩ ᱢᱟᱹᱥᱤ ᱟᱵᱮᱱ ᱵᱮᱱ ᱥᱮᱸᱫᱽᱨᱟᱭᱮᱫᱮ ᱠᱟᱱ, ᱩᱱᱤ ᱫᱚ ᱵᱟᱹᱱᱩᱭᱟ, ᱮᱱᱛᱮᱫ ᱟᱡ ᱮ ᱢᱮᱱ ᱞᱮᱫ, ᱚᱱᱟ ᱜᱚᱜ ᱠᱟᱛᱷᱟ ᱞᱮᱠᱟ ᱩᱱᱤ ᱫᱚᱭ ᱡᱤᱣᱮᱫ ᱵᱮᱨᱮᱫ ᱠᱟᱱᱟ᱾ ᱫᱮᱞᱟ, ᱩᱱᱤ ᱚᱠᱟ ᱴᱷᱮᱡ ᱠᱚ ᱫᱚᱦᱚ ᱞᱮᱫᱮ, ᱚᱱᱟ ᱵᱮᱱ ᱧᱮᱞᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱟᱵᱚᱛ ᱨᱮ ᱛᱷᱚᱲᱟ ᱜᱟᱱ ᱦᱩᱫᱤᱥ ᱨᱮᱭᱟᱜ ᱠᱟᱛᱷᱟ ᱠᱟᱱᱟ᱾ ᱦᱩᱫᱤᱥ ᱨᱮᱭᱟᱜ ᱱᱚᱰᱮ ᱢᱚᱛᱞᱚᱵ ᱫᱚ ᱱᱚᱣᱟ ᱠᱟᱱᱟ, ᱱᱩᱠᱤᱱ ᱢᱟᱨᱤᱭᱟᱢ ᱟᱨ ᱢᱟᱜᱽᱫᱟᱞᱤᱱᱤ ᱢᱟᱨᱤᱭᱟᱢᱟᱜ ᱥᱟᱯᱲᱟᱣ ᱵᱚᱱ ᱧᱮᱞᱟ᱾ ᱱᱚᱣᱟ ᱠᱷᱚᱡ ᱟᱭᱢᱟ ᱩᱛᱟᱹᱨ ᱪᱮᱪᱮᱫᱟᱜ ᱵᱚᱱ ᱧᱟᱢ ᱮᱫᱟ᱾ ᱱᱩᱠᱤᱱᱟᱜ ᱥᱟᱯᱲᱟᱣ ᱛᱮᱫ ᱵᱚᱱ ᱧᱮᱞᱟ ᱫᱷᱟᱹᱨᱛᱤ ᱯᱟᱦᱴᱟ ᱥᱮᱫ ᱞᱮᱠᱟᱛᱮ, ᱚᱱᱟ ᱥᱚ ᱥᱩᱱᱩᱢ ᱟᱨ ᱚᱱᱟ ᱥᱚ ᱢᱚᱥᱚᱞᱟ᱾ ᱚᱱᱟ ᱥᱚ ᱥᱩᱱᱩᱢ ᱟᱨ ᱥᱚ ᱢᱚᱥᱚᱞᱟ ᱫᱚ ᱩᱱ ᱡᱚᱠᱷᱮᱡ ᱟᱹᱰᱤ ᱫᱟᱢ ᱟᱱᱟᱜ ᱡᱤᱱᱤᱥ ᱛᱟᱦᱮᱸ ᱠᱟᱱᱟ᱾ ᱟᱹᱰᱤ ᱫᱟᱢ ᱛᱮᱠᱚ ᱠᱤᱨᱤᱧᱮᱫ ᱠᱟᱱ ᱛᱟᱦᱮᱸᱱᱟ ᱟᱨ ᱟᱹᱰᱤ ᱫᱟᱢ ᱛᱮ ᱧᱟᱢᱚᱜ ᱠᱟᱱ ᱛᱟᱦᱮᱸᱱᱟ᱾ ᱚᱱᱟ ᱫᱟᱢ ᱛᱮ ᱠᱤᱨᱤᱧ ᱠᱟᱛᱮ ᱩᱱᱠᱤᱱ ᱡᱚᱜᱟᱲ ᱠᱟᱛᱮ ᱚᱱᱟ ᱯᱨᱚᱵᱷᱩ ᱡᱤᱥᱩ ᱢᱟᱹᱥᱤᱭᱟᱜ ᱜᱚᱴᱟ ᱦᱚᱲᱢᱚ ᱠᱤᱱ ᱚᱡᱚᱜ ᱛᱟᱭᱟ᱾ ᱟᱨ ᱚᱱᱟ ᱚᱡᱚᱜ ᱠᱟᱱ ᱛᱟᱦᱮᱸ ᱠᱷᱟᱡ ᱫᱚ ᱩᱱ ᱡᱚᱠᱷᱮᱡ ᱚᱱᱟ ᱜᱚᱡ ᱢᱟᱹᱲᱤ ᱚᱠᱟ ᱠᱟᱱ, ᱚᱱᱟ ᱫᱚ ᱵᱟᱭ ᱵᱟᱹᱲᱤᱡ ᱦᱚᱪᱚᱜᱼᱟ ᱟᱨ ᱟᱹᱰᱤ ᱢᱚᱡᱽ ᱥᱚᱣᱟ᱾ ᱟᱹᱰᱤ ᱥᱩᱜᱚᱱᱫᱷᱤᱛ ᱚᱱᱟ ᱫᱨᱚᱵᱽᱭᱚ ᱠᱟᱱᱟ, ᱥᱩᱜᱚᱱᱫᱷᱤᱛ ᱡᱤᱱᱤᱥ ᱠᱟᱱᱟ, ᱟᱹᱰᱤ ᱥᱚ ᱢᱟᱦᱠᱟᱜ ᱚᱱᱟ ᱡᱤᱱᱤᱥ ᱠᱟᱱᱟ᱾ ᱟᱨ ᱚᱱᱟ ᱥᱟᱯᱲᱟᱣ ᱠᱟᱛᱮ, ᱚᱱᱟ ᱠᱤᱨᱤᱧ ᱡᱚᱜᱟᱲ ᱠᱟᱛᱮ, ᱩᱱᱠᱤᱱ ᱥᱟᱯᱲᱟᱣ ᱠᱟᱛᱮ ᱚᱸᱰᱮ ᱠᱤᱱ ᱪᱟᱞᱟᱣ ᱠᱟᱱᱟ᱾ ᱪᱮᱫᱟᱜ? ᱯᱨᱚᱵᱷᱩ ᱡᱤᱥᱩ ᱢᱟᱹᱥᱤᱣᱟᱜ ᱚᱱᱟ ᱜᱚᱡ ᱦᱚᱲᱢᱚ ᱨᱮ ᱥᱮ ᱡᱤᱥᱩ ᱢᱟᱹᱥᱤ ᱛᱩᱞᱩᱡ ᱩᱱᱟᱹᱜ ᱜᱮ ᱫᱩᱞᱟᱹᱲ ᱛᱟᱦᱮᱸ ᱠᱟᱱᱟ᱾ ᱟᱨ ᱟᱹᱠᱤᱱᱟᱜ ᱯᱟᱥᱮᱡ ᱪᱮᱫ ᱞᱮᱠᱟᱱᱟᱜ ᱯᱚᱨᱤᱵᱟᱨ ᱛᱟᱦᱮᱸ ᱠᱟᱱᱟ ᱟᱨ ᱪᱮᱫ ᱞᱮᱠᱟ ᱡᱚᱜᱟᱲ ᱠᱟᱛᱮ ᱩᱱᱠᱤᱱ ᱚᱱᱟ ᱠᱚ ᱠᱩᱞᱟᱹᱣ ᱟᱱᱴᱟᱣ ᱠᱟᱛᱮ ᱚᱱᱟ ᱠᱤᱱ ᱡᱚᱜᱟᱲ ᱤᱫᱤ ᱟᱠᱟᱫ, ᱚᱸᱰᱮ ᱡᱤᱥᱩ ᱢᱟᱹᱥᱤ ᱞᱟᱹᱜᱤᱫ ᱫᱩᱞᱟᱹᱲ ᱠᱤᱱ ᱥᱚᱫᱚᱨ ᱫᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱤᱥᱚᱨᱟᱜ ᱜᱚᱜ ᱠᱟᱛᱷᱟ ᱞᱮᱠᱟ, ᱤᱥᱚᱨᱟᱜ ᱫᱟᱭᱟ ᱟᱨ ᱫᱩᱞᱟᱹᱲ ᱞᱮᱠᱟ ᱚᱸᱰᱮ ᱠᱷᱚᱡ ᱡᱤᱣᱮᱫ ᱵᱮᱨᱮᱫ ᱮᱱᱟ᱾ ᱪᱤᱥ ᱢᱮᱛᱟᱜ ᱢᱮ, ᱡᱤᱥᱩ ᱢᱟᱹᱥᱤ ᱫᱚ ᱢᱟᱨᱤᱭᱟᱢ ᱟᱨ ᱢᱟᱜᱽᱫᱟᱞᱤᱱᱤ ᱢᱟᱨᱤᱭᱟᱢ ᱫᱚ ᱵᱟᱹᱠᱤᱱ ᱧᱟᱢ ᱞᱮᱫᱮᱭᱟ, ᱩᱱᱤ ᱫᱚᱭ ᱡᱤᱣᱮᱫ ᱵᱮᱨᱮᱫ ᱠᱟᱱ ᱛᱟᱦᱮᱸᱱᱟ᱾ ᱥᱟᱹᱨᱤᱜᱮ ᱟᱫᱚ ᱠᱤᱱ ᱯᱟᱹᱛᱭᱟᱹᱣ ᱮᱱᱟ, ᱥᱟᱹᱨᱤᱜᱮ ᱤᱥᱚᱨᱟᱜ ᱠᱟᱛᱷᱟ ᱫᱚ ᱟᱹᱰᱤ ᱫᱟᱢ ᱟᱱᱟᱜ ᱠᱟᱱᱟ᱾ ᱟᱨ ᱩᱱᱤ ᱫᱚᱭ ᱡᱤᱣᱮᱫ ᱵᱮᱨᱮᱫ ᱮᱱᱟ, ᱟᱨ ᱟᱭᱟᱜ ᱚᱠᱟ ᱠᱟᱛᱷᱟᱭ ᱢᱮᱱ ᱞᱮᱫ, ᱚᱱᱟ ᱫᱚ ᱯᱩᱨᱟᱹᱣ ᱮᱱᱟ᱾ ᱢᱮᱛᱟᱜ ᱢᱮ, ᱯᱨᱚᱵᱷᱩ ᱡᱤᱥᱩ ᱢᱟᱹᱥᱤ ᱫᱚ ᱛᱮᱦᱮᱧ ᱤᱥᱴᱟᱨ ᱨᱮᱭᱟᱜ ᱫᱤᱱ ᱥᱮ ᱱᱚᱣᱟ ᱜᱩᱰ ᱯᱷᱨᱟᱭᱰᱮ ᱚᱠᱟ ᱵᱚᱱ, ᱵᱷᱟᱹᱜᱤ ᱥᱩᱠᱩᱞᱵᱟᱨ ᱚᱠᱟ ᱵᱚᱱ ᱢᱮᱛᱟᱜ ᱠᱟᱱ, ᱠᱨᱩᱥ ᱠᱮᱫᱮ ᱠᱚ ᱥᱩᱠᱩᱞᱵᱟᱨ ᱫᱤᱱ, ᱟᱨ ᱯᱮ ᱢᱟᱦᱟ ᱵᱟᱫ, ᱢᱮᱛᱟᱜ ᱢᱮ ᱨᱚᱵᱤᱵᱟᱨ ᱫᱤᱱ ᱫᱚ, ᱟᱴᱷᱣᱟᱨ ᱫᱤᱱ ᱫᱚ ᱩᱱᱤ ᱫᱚᱭ ᱡᱤᱣᱮᱫ ᱵᱮᱨᱮᱫ ᱮᱱᱟ᱾ ᱟᱨ ᱡᱤᱣᱮᱫ ᱵᱮᱨᱮᱫ ᱮᱱᱟ ᱟᱨ ᱚᱱᱟ ᱠᱚᱵᱚᱨ ᱨᱮᱫᱚ ᱩᱱᱤ ᱵᱟᱠᱚ ᱧᱟᱢ ᱞᱮᱫᱮᱭᱟ᱾ ᱱᱚᱣᱟ ᱠᱷᱚᱡ ᱯᱩᱥᱴᱟᱹᱣ ᱮᱱᱟ, ᱱᱚᱣᱟ ᱠᱷᱚᱡ ᱥᱟᱹᱵᱤᱛ ᱮᱱᱟ, ᱢᱮᱛᱟᱜ ᱢᱮ ᱯᱨᱚᱵᱷᱩ ᱡᱤᱥᱩ ᱢᱟᱹᱥᱤ ᱫᱚ ᱠᱚᱵᱚᱨ ᱴᱷᱮᱡ ᱵᱟᱠᱚ ᱧᱟᱢ ᱞᱮᱫᱮᱭᱟ, ᱡᱤᱣᱮᱫ ᱵᱮᱨᱮᱫ ᱮᱱᱟᱭ᱾ ᱟᱨ ᱮᱠᱮᱱ ᱡᱤᱣᱮᱫ ᱵᱮᱨᱮᱫ ᱢᱚᱛᱚ ᱜᱮ ᱵᱟᱝ, ᱢᱮᱛᱟᱜ ᱢᱮ ᱟᱹᱰᱤ ᱟᱭᱢᱟ ᱦᱚᱲ ᱛᱩᱞᱩᱡ ᱟᱨᱦᱚᱸ ᱟᱡᱨᱮᱱ ᱪᱮᱞᱟ ᱠᱚ ᱴᱷᱮᱡ ᱮ ᱧᱟᱯᱟᱢ ᱮᱱᱟ, ᱟᱨ ᱟᱭᱢᱟ ᱫᱤᱱ ᱦᱟᱹᱵᱤᱡ ᱮ ᱛᱟᱦᱮᱸᱭᱮᱱᱟ, ᱟᱨ ᱟᱹᱰᱤ ᱟᱭᱢᱟ ᱦᱚᱲ ᱠᱚ ᱛᱟᱞᱟ ᱠᱷᱚᱱ ᱥᱮᱨᱢᱟ ᱛᱮᱭ ᱨᱟᱠᱟᱵ ᱦᱚᱪᱚᱭᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱯᱨᱚᱵᱷᱩ ᱡᱤᱥᱩ ᱢᱟᱹᱥᱤᱣᱟᱜ ᱱᱚᱣᱟ ᱡᱤᱣᱮᱫ ᱵᱮᱨᱮᱫ ᱵᱟᱵᱚᱫ ᱨᱮ ᱥᱮ ᱩᱱᱤ ᱠᱚ ᱠᱩᱨᱩᱥ ᱠᱮᱫᱮ ᱟᱨ ᱩᱱᱤ ᱯᱮ ᱫᱤᱱ ᱵᱟᱭ ᱛᱟᱦᱮᱸ, ᱩᱱᱤ ᱯᱮ ᱫᱤᱱ ᱚᱠᱟ ᱟᱡ ᱮ ᱞᱟᱹᱭ ᱞᱮᱫ, ᱢᱮᱛᱟᱜ ᱢᱮ ᱵᱷᱟᱹᱜᱤ ᱥᱚᱢᱵᱟᱫ ᱞᱟᱹᱭ ᱦᱟᱹᱴᱤᱧ ᱞᱟᱹᱜᱤᱫ, ᱵᱷᱟᱹᱜᱤ ᱥᱚᱢᱵᱟᱫ ᱞᱟᱹᱭ ᱦᱟᱹᱴᱤᱧ ᱞᱟᱹᱜᱤᱫ ᱢᱮᱛᱟᱜ ᱢᱮ, ᱚᱱᱟ ᱯᱟᱛᱟᱞᱯᱩᱨᱤ ᱛᱮᱭ ᱪᱟᱞᱟᱣ ᱞᱮᱱᱟ᱾ ᱟᱨ ᱚᱸᱰᱮ ᱛᱤᱱᱟᱹᱜ ᱠᱚ ᱜᱚᱡ ᱞᱟᱦᱟ ᱟᱠᱟᱱ, ᱩᱱᱠᱩ ᱠᱚ ᱴᱷᱮᱡ ᱵᱷᱟᱹᱜᱤ ᱥᱚᱢᱵᱟᱫ, ᱢᱤᱫᱴᱮᱡ ᱵᱟᱧᱪᱟᱣ ᱨᱮᱭᱟᱜ ᱠᱟᱛᱷᱟᱭ ᱞᱟᱹᱭᱟᱫ ᱠᱚᱣᱟ᱾ ᱟᱨ ᱩᱱᱠᱩ ᱡᱮᱢᱚᱱ ᱠᱚ ᱵᱟᱰᱟᱭ ᱫᱟᱲᱮᱭᱟᱜᱼᱟ ᱤᱥᱚᱨ ᱥᱮ ᱥᱟᱹᱨᱤᱭᱟᱜ ᱛᱮᱫ ᱫᱚ ᱱᱚᱣᱟ ᱠᱟᱱᱟ᱾ ᱩᱱᱠᱩ ᱫᱚᱠᱚ ᱥᱮᱱᱚᱜ ᱥᱮ ᱵᱟᱝ ᱥᱮᱨᱢᱟ ᱨᱟᱡᱽ, ᱟᱨ ᱤᱥᱚᱨ ᱠᱚ ᱵᱟᱰᱟᱭᱟ ᱥᱮ ᱵᱟᱝ, ᱢᱮᱱᱠᱷᱟᱱ ᱥᱟᱹᱨᱤᱭᱟᱜ ᱠᱟᱛᱷᱟ ᱚᱸᱰᱮ ᱞᱟᱹᱭ ᱥᱚᱫᱚᱨ ᱞᱟᱹᱜᱤᱫ ᱮ ᱪᱟᱞᱟᱣ ᱮᱱᱟ᱾ ᱟᱨᱦᱚᱸ 3 ᱫᱤᱱ ᱵᱟᱫᱮ ᱡᱤᱣᱮᱫ ᱵᱮᱨᱮᱫ ᱮᱱᱟ᱾ ᱟᱫᱚ ᱡᱤᱣᱮᱫ ᱵᱮᱨᱮᱫ ᱮᱱᱟᱭ ᱴᱷᱤᱠ ᱜᱮ, ᱢᱮᱱᱠᱷᱟᱱ ᱪᱮᱫ ᱞᱟᱹᱜᱤᱫ ᱯᱨᱚᱵᱷᱩ ᱡᱤᱥᱩ ᱢᱟᱹᱥᱤ ᱡᱤᱣᱮᱫ ᱵᱮᱨᱮᱫ ᱮᱱᱟ? ᱟᱨ ᱚᱱᱟ ᱠᱷᱚᱡ ᱟᱵᱚᱣᱟᱜ ᱞᱟᱵᱷ ᱛᱮᱫ ᱫᱚ ᱪᱮᱫ ᱠᱟᱱᱟ? ᱱᱚᱣᱟ ᱛᱮᱦᱮᱧ ᱵᱟᱰᱟᱭ ᱡᱚᱝ ᱦᱚᱸ ᱟᱹᱰᱤ ᱡᱟᱹᱨᱩᱲ ᱜᱮᱭᱟ᱾ ᱧᱟᱢ ᱵᱚᱱ ᱡᱚᱦᱚᱱ ᱵᱷᱟᱹᱜᱤ ᱥᱚᱢᱵᱟᱫ 14 ᱦᱟᱹᱴᱤᱧ ᱟᱨ ᱯᱟᱲᱦᱟᱣ ᱛᱮᱫ ᱫᱚ 2 ᱟᱨ 3 ᱠᱟᱹᱞᱤ᱾ ᱚᱸᱰᱮ ᱱᱚᱝᱠᱟᱭ ᱢᱮᱱᱫᱟ, "ᱵᱟᱹᱯᱩᱧ ᱚᱲᱟᱜ ᱨᱮ ᱟᱹᱰᱤ ᱩᱛᱟᱹᱨ ᱛᱟᱦᱮᱱ ᱴᱷᱟᱹᱭ ᱢᱮᱱᱟᱜᱼᱟ, ᱟᱞᱚ ᱛᱟᱦᱮᱱ ᱠᱷᱟᱱ ᱤᱧ ᱞᱟᱹᱭ ᱠᱮᱯᱮᱭᱟ, ᱮᱱᱛᱮ ᱴᱷᱟᱹᱭ ᱛᱮᱭᱟᱨᱤᱧ ᱪᱟᱞᱟᱜ ᱠᱟᱱᱟ᱾" ᱯᱨᱚᱵᱷᱩ ᱡᱤᱥᱩ ᱢᱟᱹᱥᱤ ᱢᱮᱱᱫᱟ, ᱟᱹᱯᱩᱧ ᱚᱲᱟᱜ ᱨᱮ, ᱢᱮᱛᱟᱜ ᱢᱮ ᱥᱤᱨᱢᱟ ᱵᱟᱵᱟ ᱚᱲᱟᱜ ᱨᱮ, ᱦᱟᱱᱟ ᱥᱤᱨᱢᱟ ᱨᱟᱡᱽ ᱨᱮ ᱟᱭᱢᱟ ᱩᱛᱟᱹᱨ ᱛᱟᱦᱮᱱ ᱴᱷᱟᱹᱭ ᱢᱮᱱᱟᱜᱼᱟ, ᱟᱨ ᱟᱯᱮ ᱛᱟᱦᱮᱱ ᱞᱟᱹᱜᱤᱫ ᱡᱩᱫᱤ ᱵᱟᱝ ᱛᱟᱦᱮᱱ ᱠᱷᱟᱡ, ᱢᱮᱱᱫᱟᱭ, ᱡᱩᱫᱤ ᱵᱟᱝ ᱛᱟᱦᱮᱱ ᱠᱷᱟᱡ ᱤᱧᱤᱧ ᱞᱟᱹᱭ ᱠᱮᱯᱮᱭᱟ, ᱢᱮᱱᱠᱷᱟᱡ ᱢᱮᱱᱟᱜᱼᱟ᱾ ᱟᱫᱚ ᱟᱯᱮ ᱞᱟᱹᱜᱤᱫ ᱚᱱᱟ ᱴᱷᱟᱹᱭ ᱛᱮᱭᱟᱨᱤᱧ ᱪᱟᱞᱟᱜ ᱠᱟᱱᱟ, ᱟᱯᱮ ᱞᱟᱹᱜᱤᱫ ᱴᱷᱟᱹᱭ ᱛᱮᱭᱟᱨᱤᱧ ᱪᱟᱞᱟᱜ ᱠᱟᱱᱟ᱾ ᱟᱨ ᱥᱮᱱ ᱠᱟᱛᱮ ᱟᱯᱮ ᱞᱟᱹᱜᱤᱫ ᱴᱷᱟᱹᱭ ᱤᱧ ᱛᱮᱭᱟᱨ ᱞᱮᱠᱷᱟᱱ ᱤᱧ ᱨᱩᱣᱟᱹᱲ ᱦᱤᱡᱩᱜᱼᱟ ᱟᱨ ᱤᱧ ᱴᱷᱮᱱᱤᱧ ᱟᱛᱟᱝ ᱤᱫᱤ ᱯᱮᱭᱟ, ᱡᱮᱢᱚᱱ ᱤᱧ ᱚᱠᱟᱨᱮᱧ ᱛᱟᱦᱮᱱ, ᱟᱯᱮ ᱦᱚᱸᱯᱮ ᱛᱟᱦᱮᱸ ᱫᱟᱲᱮᱭᱟᱜᱼᱟ᱾ ᱢᱮᱱᱫᱟᱭ, ᱤᱧᱤᱧ ᱪᱟᱞᱟᱜ ᱠᱟᱱᱟ ᱟᱨ ᱤᱧ ᱟᱯᱮ ᱞᱟᱹᱜᱤᱫ ᱴᱷᱟᱹᱭ ᱤᱧ ᱛᱮᱭᱟᱨᱟ ᱟᱨ ᱟᱯᱮ ᱡᱚᱛᱚ ᱠᱚᱧ ᱟᱛᱟᱝ ᱤᱫᱤ ᱯᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱯᱨᱚᱵᱷᱩ ᱡᱤᱥᱩ ᱢᱟᱹᱥᱤᱭᱟᱜ ᱢᱤᱫᱴᱮᱡ ᱠᱟᱛᱷᱟ ᱵᱟᱵᱚᱛ ᱨᱮᱵᱚᱱ ᱦᱩᱫᱤᱥᱟ ᱟᱨ ᱵᱚᱱ ᱫᱷᱮᱭᱟᱱᱟ᱾ ᱢᱮᱱᱫᱟᱭ, ᱤᱧ ᱟᱯᱮ ᱞᱟᱹᱜᱤᱫ ᱴᱷᱟᱹᱭ ᱤᱧ ᱛᱮᱭᱟᱨᱟ ᱟᱨ ᱟᱯᱮ ᱟᱨᱦᱚᱸᱧ ᱦᱤᱡᱩᱜᱼᱟ ᱟᱨᱤᱧ ᱤᱫᱤ ᱯᱮᱭᱟ᱾ ᱢᱮᱛᱟᱜ ᱢᱮ, ᱱᱚᱰᱮ ᱵᱟᱰᱟᱭᱚᱜ ᱠᱟᱱᱟ ᱯᱨᱚᱵᱷᱩ ᱡᱤᱥᱩ ᱢᱟᱹᱥᱤ ᱫᱚ ᱟᱨᱦᱚᱸᱭ ᱦᱤᱡᱩᱜᱼᱟ, ᱟᱨᱦᱚᱸᱭ ᱦᱤᱡᱩᱜᱼᱟ ᱟᱨ ᱟᱵᱚ ᱡᱚᱛᱚ ᱠᱚᱭ ᱟᱛᱟᱝ ᱤᱫᱤ ᱵᱚᱱᱟ᱾ ᱱᱚᱝᱠᱟ ᱫᱚ ᱵᱟᱝ, ᱟᱛᱟᱝ ᱤᱫᱤ ᱵᱚᱱᱟᱭ᱾ ᱱᱚᱰᱮ ᱟᱢᱟᱜ ᱢᱚᱱ ᱢᱚᱛᱞᱚᱵ ᱞᱮᱠᱟᱢ ᱪᱟᱞᱟᱜᱼᱟ, ᱚᱱᱠᱟ ᱫᱚ ᱵᱟᱝ ᱠᱟᱱᱟ᱾ ᱟᱵᱚ ᱡᱚᱛᱚ ᱠᱚᱭ ᱟᱛᱟᱝ ᱤᱫᱤ ᱵᱚᱱᱟ᱾ ᱟᱛᱟᱝ ᱤᱫᱤ ᱫᱚ ᱪᱮᱫ ᱞᱮᱠᱟᱜ ᱠᱟᱱᱟ? ᱨᱮᱥᱯᱮᱠᱴ ᱚᱸᱰᱮ ᱠᱚ ᱮᱢ ᱮᱫᱟ, ᱢᱟᱱᱚᱛ ᱠᱚ ᱮᱢᱚᱜ ᱠᱟᱱᱟ᱾ ᱚᱠᱟ ᱨᱮᱠᱚ ᱟᱛᱟᱝ ᱮᱫ ᱵᱚᱱᱟ, ᱚᱸᱰᱮ ᱫᱚ ᱢᱟᱱᱚᱛ ᱵᱚᱱ ᱧᱟᱢ ᱮᱫᱟ᱾ ᱟᱨ ᱚᱸᱰᱮ ᱫᱚ ᱟᱹᱰᱤ ᱢᱚᱡᱽ ᱛᱮᱠᱚ ᱚᱱᱟ ᱴᱷᱟᱹᱭ ᱛᱮᱠᱚ ᱤᱫᱤᱭᱮᱫ ᱵᱚᱱ ᱠᱟᱱᱟ᱾ ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱱᱟ ᱟᱛᱟᱝ ᱫᱟᱨᱟᱢ ᱠᱚ ᱯᱟᱥᱮᱡ ᱵᱚᱱ ᱧᱮᱞ ᱠᱟᱜ ᱜᱮᱭᱟ, ᱟᱹᱰᱤ ᱢᱚᱡᱽ ᱠᱚ ᱟᱛᱟᱝ ᱫᱟᱨᱟᱢ ᱠᱚᱣᱟ, ᱡᱟᱦᱟᱸ ᱨᱮᱫᱚ ᱨᱩ ᱥᱮᱨᱮᱧ ᱟᱛᱮ, ᱡᱟᱦᱟᱸ ᱨᱮᱫᱚ ᱵᱟᱦᱟ ᱢᱟᱞᱟ ᱠᱚᱛᱮ, ᱡᱟᱦᱟᱸ ᱨᱮᱫᱚ ᱟᱹᱰᱤ ᱢᱚᱡᱽ ᱟᱨᱦᱚᱸ ᱢᱟᱱᱚᱛ ᱡᱚᱦᱟᱨ ᱥᱟᱞᱟᱜ ᱠᱚ ᱟᱛᱟᱝ ᱠᱚᱣᱟ᱾ ᱚᱱᱠᱟ ᱜᱮ ᱯᱨᱚᱵᱷᱩ ᱡᱤᱥᱩ ᱢᱟᱹᱥᱤ ᱟᱵᱚᱭ ᱟᱛᱟᱝ ᱤᱫᱤ ᱵᱚᱱᱟ ᱟᱨ ᱚᱱᱟ ᱴᱷᱟᱹᱭ ᱦᱟᱹᱵᱤᱡ ᱮ ᱛᱤᱭᱟᱹᱜ ᱦᱚᱪᱚ ᱵᱚᱱᱟ᱾ ᱟᱨ ᱚᱸᱰᱮ ᱟᱡ ᱮ ᱛᱟᱦᱮᱱ ᱠᱷᱟᱱ ᱟᱵᱚ ᱦᱚᱸ ᱚᱸᱰᱮ ᱵᱚᱱ ᱛᱟᱦᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱢᱟᱹᱥᱤ ᱡᱤᱭᱚᱱ ᱨᱮᱭᱟᱜ ᱟᱥᱚᱞ ᱢᱚᱛᱞᱚᱵ ᱛᱮᱫ ᱫᱚ ᱱᱚᱜᱼᱚ ᱱᱚᱣᱟ ᱠᱟᱱ ᱜᱮᱭᱟ᱾ ᱛᱮᱦᱮᱧ ᱤᱥᱥᱚᱨ ᱵᱟᱵᱟ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱥᱮ ᱵᱟᱭᱵᱮᱞ ᱨᱮᱭᱟᱜ ᱠᱟᱛᱷᱟ ᱠᱚ ᱛᱮᱦᱮᱧ ᱟᱢᱮᱢ ᱯᱟᱲᱦᱟᱜ ᱠᱟᱱᱟ, ᱟᱢᱟᱜ ᱢᱚᱱ ᱚᱱᱛᱚᱨ ᱨᱮ, ᱟᱯᱮᱭᱟᱜ ᱜᱷᱟᱨᱚᱸᱡᱽ ᱨᱮ ᱤᱥᱥᱚᱨ ᱯᱮ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ ᱨᱮᱭᱟᱜ ᱢᱚᱛᱞᱚᱵ ᱛᱮᱫ ᱫᱚ ᱛᱮᱦᱮᱧ ᱱᱚᱣᱟ ᱠᱟᱱ ᱜᱮᱭᱟ, ᱟᱵᱚ ᱞᱟᱹᱜᱤᱫ ᱴᱷᱟᱹᱭ ᱮ ᱛᱮᱭᱟᱨ ᱫᱟ ᱤᱥᱥᱚᱨ᱾ ᱚᱱᱟ ᱴᱷᱟᱹᱭ ᱨᱮ ᱛᱟᱦᱮᱸ ᱞᱟᱹᱜᱤᱫ ᱟᱵᱚ ᱫᱚᱵᱚᱱ ᱥᱟᱯᱲᱟᱜ ᱠᱟᱱᱟ᱾ ᱟᱫᱚ ᱛᱮᱦᱮᱧ ᱯᱨᱚᱵᱷᱩ ᱡᱤᱥᱩ ᱢᱟᱹᱥᱤ ᱟᱹᱣᱨᱤ ᱦᱤᱡᱩᱜ ᱨᱮ ᱟᱢᱟᱜ ᱡᱤᱭᱚᱱ ᱛᱮᱦᱮᱧ ᱪᱮᱫ ᱞᱮᱠᱟᱢ ᱠᱷᱮᱢᱟᱣ ᱫᱟ? ᱪᱮᱫ ᱥᱚᱥᱛᱚᱨ ᱨᱮᱭᱟᱜ ᱠᱟᱛᱷᱟ ᱞᱮᱠᱟ ᱟᱢᱮᱢ ᱛᱟᱲᱟᱢ ᱫᱟ? ᱪᱮᱫ ᱵᱷᱟᱹᱜᱤ ᱥᱚᱢᱵᱟᱫ ᱠᱟᱛᱷᱟ ᱠᱚ ᱟᱢᱟᱜ ᱢᱚᱱ ᱚᱱᱛᱚᱨ ᱨᱮ ᱢᱮᱱᱟᱜᱼᱟ? ᱪᱮᱫ ᱥᱮᱨᱮᱧ ᱫᱩᱨᱩᱝ ᱥᱮᱫ ᱞᱮᱠᱟᱛᱮ ᱤᱥᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ? ᱪᱮᱫ ᱢᱟᱱᱣᱟ ᱠᱚ ᱛᱩᱞᱩᱡ ᱢᱚᱡᱽ ᱵᱮᱵᱚᱦᱟᱨ ᱥᱮᱫ ᱞᱮᱠᱟᱛᱮ ᱡᱤᱭᱚᱱᱮᱢ ᱠᱷᱮᱢᱟᱣ ᱫᱟ ᱛᱮᱦᱮᱧ? ᱡᱩᱫᱤ ᱟᱢ ᱚᱱᱠᱟ ᱠᱚᱭᱡᱚᱝ ᱨᱮᱭᱟᱜ ᱡᱤᱭᱚᱱᱮᱢ ᱠᱷᱮᱢᱟᱣᱮᱫ ᱠᱟᱱ ᱠᱷᱟᱡ, ᱢᱮᱛᱟᱜ ᱢᱮ, ᱯᱨᱚᱵᱷᱩ ᱡᱤᱥᱩ ᱢᱟᱹᱥᱤ ᱟᱹᱣᱨᱤ ᱦᱤᱡᱩᱜ ᱦᱟᱹᱵᱤᱡ ᱫᱚ ᱟᱢ ᱫᱚ ᱮᱞᱟᱨᱴ ᱨᱮᱜᱮ ᱢᱮᱱᱟᱢᱟ, ᱟᱢ ᱫᱚ ᱥᱟᱯᱲᱟᱣ ᱨᱮᱜᱮ ᱢᱮᱱᱟᱢᱟ, ᱟᱢ ᱫᱚ ᱥᱟᱯᱲᱟᱣ ᱨᱮᱜᱮ ᱢᱮᱱᱟᱢᱟ᱾ ᱟᱨ ᱱᱚᱣᱟ ᱫᱤᱱ, ᱢᱮᱛᱟᱜ ᱢᱮ, ᱛᱮᱦᱮᱧ ᱱᱚᱣᱟ ᱫᱷᱟᱨᱟ ᱥᱮᱫ ᱞᱮᱠᱟᱛᱮ ᱟᱵᱚ ᱵᱚᱱ ᱞᱟᱹᱭ ᱦᱚᱪᱚᱜ ᱠᱟᱱᱟ, ᱫᱤᱱᱟᱹᱢ ᱫᱤᱱ ᱟᱢ ᱫᱚ ᱡᱤᱥᱩ ᱢᱟᱹᱥᱤ ᱟᱹᱣᱨᱤ ᱦᱮᱡ ᱦᱟᱹᱵᱤᱡ ᱢᱤᱫᱴᱮᱱ ᱥᱮᱣᱟ ᱫᱮᱣᱟ ᱨᱮᱭᱟᱜ ᱡᱤᱭᱚᱱ ᱠᱷᱮᱢᱟᱣ ᱢᱮ, ᱢᱤᱫᱴᱮᱡ ᱢᱚᱡᱽ ᱵᱮᱵᱚᱦᱟᱨ ᱨᱮᱭᱟᱜ ᱡᱤᱭᱚᱱ ᱠᱷᱮᱢᱟᱣ ᱢᱮ᱾ ᱢᱚᱱ ᱚᱱᱛᱚᱨ ᱛᱮ, ᱠᱚᱭᱡᱚᱝ ᱥᱟᱞᱟᱜ ᱛᱮ, ᱟᱢᱟᱜ ᱜᱷᱟᱨᱚᱸᱡᱽ ᱨᱮ ᱢᱚᱡᱽ ᱫᱮᱣᱟ ᱥᱮᱣᱟ ᱥᱮᱫ ᱞᱮᱠᱟᱛᱮ ᱤᱥᱥᱚᱨᱟᱜ ᱦᱚᱨ ᱨᱮ ᱛᱟᱲᱟᱢ ᱢᱮ᱾ ᱛᱚᱵᱮ ᱵᱩᱡᱷᱟᱹᱣ ᱢᱮ, ᱟᱢ ᱫᱚ ᱢᱚᱡᱽ ᱦᱚᱨ ᱛᱮᱢ ᱛᱟᱲᱟᱢ ᱫᱟ ᱟᱨ ᱩᱱᱤᱭᱟᱜ ᱠᱚᱭᱚᱜ ᱦᱚᱨ ᱨᱮ ᱟᱢ ᱫᱚ ᱢᱮᱱᱟᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢᱟᱜ ᱡᱤᱭᱚᱱ ᱪᱮᱫ ᱞᱮᱠᱟᱱᱟᱜ ᱠᱟᱱᱟ? ᱪᱮᱫ ᱯᱨᱚᱵᱷᱩ ᱡᱤᱥᱩ ᱢᱟᱹᱥᱤ ᱟᱹᱣᱨᱤ ᱦᱤᱡᱩᱜ ᱨᱮ ᱛᱮᱦᱮᱧ ᱟᱢ ᱥᱟᱯᱲᱟᱣ ᱨᱮᱜᱮ ᱢᱮᱱᱟᱢᱟ, ᱨᱮᱰᱤ ᱢᱮᱱᱟᱢᱟ, ᱥᱮ ᱪᱮᱫ ᱞᱮᱠᱟ, ᱥᱮ ᱡᱟᱹᱯᱤᱫ ᱟᱠᱟᱱ ᱢᱮᱱᱟᱢᱟ, ᱥᱮ ᱮᱴᱟᱜ ᱥᱮᱫ ᱟᱢᱟᱜ ᱦᱳᱥ ᱟᱨ ᱦᱩᱫᱤᱥ ᱠᱚ ᱢᱮᱱᱟᱜ ᱛᱟᱢᱟ? ᱡᱩᱫᱤ ᱨᱮᱰᱤ ᱢᱮᱱᱟᱢ ᱠᱷᱟᱡ, ᱥᱟᱯᱲᱟᱣ ᱢᱮᱱᱟᱢ ᱠᱷᱟᱡ, ᱢᱮᱛᱟᱜ ᱢᱮ, ᱡᱩᱫᱤᱢ ᱠᱚᱭ ᱡᱚᱝ ᱮᱫ ᱠᱟᱱ ᱠᱷᱟᱡ, ᱤᱥᱥᱚᱨᱟᱜ ᱠᱟᱛᱷᱟᱢ ᱯᱟᱲᱦᱟᱣ ᱫᱟ, ᱤᱥᱥᱚᱨᱟᱜ ᱠᱟᱛᱷᱟᱢ ᱟᱸᱡᱚᱢ ᱫᱟ, ᱜᱤᱨᱡᱟᱹ ᱫᱮᱣᱟ ᱥᱮᱣᱟ ᱟᱢᱮᱢ ᱪᱟᱞᱟᱜ ᱠᱟᱱᱟ, ᱫᱤᱱᱟᱹᱢ ᱫᱤᱱ ᱢᱤᱫᱴᱮᱱ ᱫᱮᱣᱟ ᱥᱮᱣᱟ ᱨᱮᱭᱟᱜ ᱡᱤᱭᱚᱱᱮᱢ ᱠᱷᱮᱢᱟᱣᱮᱫ ᱠᱟᱱ ᱠᱷᱟᱡ, ᱟᱢ ᱫᱚ ᱩᱱᱤᱭᱟᱜ ᱠᱚᱭᱚᱜ ᱦᱚᱨ ᱨᱮ ᱢᱮᱱᱟᱢᱟ᱾ ᱟᱨ ᱡᱩᱫᱤ ᱫᱷᱟᱹᱨᱛᱤ ᱨᱮᱭᱟᱜ ᱥᱟᱱᱟ ᱞᱮᱠᱟᱢ ᱛᱟᱲᱟᱢᱮᱫ ᱠᱟᱱ ᱠᱷᱟᱡ, ᱢᱮᱛᱟᱜ ᱢᱮ ᱧᱩᱛ ᱥᱮᱫ ᱮᱢ ᱛᱟᱲᱟᱢᱮᱫ ᱠᱟᱱ ᱠᱷᱟᱡ, ᱢᱮᱛᱟᱜ ᱢᱮ ᱵᱟᱹᱲᱤᱡ ᱫᱮᱣᱟ ᱥᱮᱣᱟ ᱥᱮᱫ ᱮᱢ ᱛᱟᱲᱟᱢᱮᱫ ᱠᱟᱱ ᱠᱷᱟᱡ, ᱢᱮᱛᱟᱜ ᱢᱮ ᱵᱟᱹᱲᱤᱡ ᱨᱚᱲ ᱠᱚ ᱟᱢ ᱠᱷᱚᱡ ᱩᱰᱩᱝᱚᱜ ᱠᱟᱱ ᱠᱷᱟᱡ, ᱢᱮᱛᱟᱜ ᱢᱮ ᱠᱚᱭ ᱡᱚᱝ ᱡᱩᱫᱤ ᱡᱤᱭᱚᱱ ᱵᱟᱢ ᱠᱷᱮᱢᱟᱣᱮᱫ ᱠᱟᱱ ᱠᱷᱟᱡ, ᱵᱟᱢ ᱠᱚᱭ ᱡᱚᱝ ᱫᱟ, ᱟᱥᱠᱮᱛᱚᱜ ᱠᱟᱱᱟᱢ, ᱛᱚᱵᱮ ᱵᱩᱡᱷᱟᱹᱣ ᱢᱮ ᱛᱮᱦᱮᱧ ᱫᱚ ᱟᱢ ᱫᱚ ᱠᱚᱭᱚᱜ ᱦᱚᱨ ᱨᱮᱫᱚ ᱵᱟᱹᱱᱩᱢᱟ᱾ ᱟᱫᱚ ᱛᱮᱦᱮᱧ ᱟᱹᱛ ᱟᱨ ᱚᱠᱛᱮ ᱠᱟᱱᱟ᱾ ᱱᱚᱣᱟ ᱵᱷᱟᱹᱜᱤ ᱥᱚᱢᱵᱟᱫ ᱞᱟᱹᱭ ᱠᱟᱛᱮ, ᱱᱚᱣᱟ ᱤᱥᱥᱚᱨᱟᱜ ᱠᱟᱛᱷᱟ ᱦᱚᱛᱮ ᱛᱮ ᱛᱮᱦᱮᱧ ᱟᱢ ᱞᱟᱹᱭ ᱟᱨᱮᱢ ᱥᱮᱪᱮᱫ ᱦᱚᱪᱚᱜ ᱠᱟᱱᱟ᱾ ᱛᱮᱦᱮᱧ ᱟᱢᱟᱜ ᱦᱩᱫᱤᱥ ᱠᱚ ᱟᱹᱪᱩᱨ ᱢᱮ ᱟᱨ ᱡᱩᱫᱤ ᱵᱟᱢ ᱠᱚᱭ ᱡᱚᱝᱮᱫ ᱠᱟᱱ ᱠᱷᱟᱡ ᱥᱮ ᱤᱥᱚᱨᱟᱜ ᱠᱟᱛᱷᱟ ᱠᱚ ᱵᱟᱢ ᱟᱸᱡᱚᱢᱮᱫ ᱠᱟᱱ ᱠᱷᱟᱡ ᱥᱮ ᱢᱚᱱ ᱚᱱᱛᱚᱨ ᱨᱮ ᱵᱟᱢ ᱫᱚᱦᱚ ᱫᱟᱲᱮᱭᱟᱜ ᱠᱟᱱᱟ ᱥᱮ ᱟᱥᱠᱮᱛ ᱦᱮᱡ ᱟᱢ ᱠᱟᱱᱟ, ᱛᱚᱵᱮ ᱡᱟᱢᱟᱲᱚᱜ ᱨᱮᱭᱟᱜ ᱠᱩᱨᱩᱢᱩᱴᱩᱭ ᱢᱮ, ᱨᱩᱣᱟᱹᱲᱚᱜ ᱨᱮᱭᱟᱜ ᱠᱩᱨᱩᱢᱩᱴᱩᱭ ᱢᱮ᱾ ᱧᱮᱞᱟᱢ ᱟᱢᱟᱜ ᱡᱤᱭᱚᱱ ᱨᱮ ᱤᱥᱚᱨᱮ ᱠᱟᱹᱢᱤᱭᱟ᱾ ᱟᱨ ᱚᱱᱟ ᱢᱩᱥᱠᱤᱞ ᱥᱮᱫ ᱪᱟᱞᱟᱜ ᱠᱷᱚᱡ ᱤᱥᱚᱨ ᱫᱚ ᱟᱢᱮ ᱵᱟᱧᱪᱟᱣ ᱢᱮᱭᱟ ᱟᱨ ᱟᱢᱮ ᱜᱚᱲᱚ ᱟᱢᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢ ᱵᱟᱰᱟᱭ ᱠᱟᱜᱼᱟ ᱤᱥᱴᱟᱨ ᱥᱟᱱᱰᱮ ᱫᱚ ᱪᱮᱫ ᱠᱟᱱᱟ, ᱥᱮ ᱱᱚᱣᱟ ᱯᱨᱚᱵᱷᱩ ᱡᱤᱥᱩ ᱢᱟᱹᱥᱤᱣᱟᱜ ᱡᱤᱣᱮᱫ ᱵᱤᱨᱤᱫᱚᱜ ᱨᱮᱭᱟᱜ ᱟᱴᱷᱣᱟᱨ ᱫᱚ, ᱥᱮ ᱱᱚᱣᱟ ᱨᱚᱵᱤᱵᱟᱨ ᱫᱚ ᱪᱮᱫ ᱠᱟᱱᱟ, ᱥᱮ ᱯᱨᱚᱵᱷᱩ ᱡᱤᱥᱩ ᱢᱟᱹᱥᱤᱣᱟᱜ ᱡᱤᱣᱮᱫ ᱵᱤᱨᱤᱫᱚᱜ ᱨᱮᱭᱟᱜ ᱱᱚᱣᱟ ᱥᱚᱱᱚᱛ ᱫᱤᱱ ᱫᱚ ᱪᱮᱫ ᱠᱟᱱᱟ ᱟᱨ ᱪᱮᱫ ᱞᱮᱠᱟ ᱫᱷᱟᱨᱟᱛᱮ ᱦᱩᱭᱱᱟ᱾ ᱢᱮᱛᱟᱜ ᱢᱮ, ᱡᱤᱥᱩ ᱢᱟᱹᱥᱤ ᱫᱚᱭ ᱡᱤᱣᱮᱫ ᱵᱤᱨᱤᱫ ᱮᱱᱟ᱾ ᱡᱤᱥᱩ ᱢᱟᱹᱥᱤ ᱫᱚᱭ ᱡᱤᱣᱮᱫ ᱵᱤᱨᱤᱫ ᱮᱱᱟ ᱟᱨ ᱛᱮᱦᱮᱧ ᱩᱱᱤ ᱟᱢ ᱟᱨ ᱤᱧ ᱞᱟᱹᱜᱤᱫ ᱢᱤᱫᱴᱮᱡ ᱢᱚᱡᱽ ᱡᱟᱭᱜᱟ ᱛᱮᱭᱟᱨᱮ ᱪᱟᱞᱟᱣ ᱠᱟᱱᱟ, ᱚᱠᱟ ᱨᱮᱫᱚ ᱟᱡ ᱚᱠᱟᱨᱮ ᱛᱟᱦᱮᱱ, ᱚᱸᱰᱮ ᱦᱚᱸ ᱟᱵᱚᱭ ᱫᱚᱦᱚ ᱵᱚᱱ᱾ ᱟᱫᱚ ᱩᱱᱤ ᱟᱨᱦᱚᱸᱭ ᱨᱚᱲ ᱦᱚᱴᱚ ᱠᱟᱜᱼᱟ, ᱟᱵᱚ ᱡᱚᱛᱚ ᱠᱚ ᱤᱫᱤ ᱵᱚᱱᱟ᱾ ᱚᱱᱟ ᱤᱭᱟᱹᱛᱮ ᱥᱟᱯᱲᱟᱜ ᱨᱮᱭᱟᱜ ᱟᱹᱛ ᱟᱨ ᱚᱠᱛᱮ ᱠᱟᱱᱟ, ᱢᱚᱡᱽ ᱛᱮ ᱛᱟᱦᱮᱱ ᱨᱮᱭᱟᱜ ᱟᱹᱛ ᱟᱨ ᱚᱠᱛᱮ ᱠᱟᱱᱟ ᱱᱚᱣᱟ ᱫᱚ᱾ ᱚᱱᱟ ᱤᱭᱟᱹᱛᱮ ᱱᱚᱣᱟ ᱠᱚ ᱠᱟᱛᱷᱟ ᱟᱸᱡᱚᱢ ᱠᱟᱛᱮ ᱡᱟᱣᱜᱮ ᱢᱤᱫᱴᱮᱡ ᱢᱚᱡᱽ ᱦᱚᱨᱛᱮ ᱛᱟᱲᱟᱢ ᱨᱮᱭᱟᱜ, ᱢᱟᱹᱥᱤᱣᱟᱜ ᱢᱚᱡᱽ ᱦᱚᱨᱛᱮ ᱛᱟᱲᱟᱢ ᱨᱮᱭᱟᱜ ᱠᱩᱨᱩᱢᱩᱴᱩᱭ ᱢᱮ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱫᱚ ᱢᱤᱫᱴᱮᱡ ᱠᱚᱭᱡᱚᱝ ᱴᱤᱢ ᱠᱟᱱᱟ ᱟᱨ ᱱᱚᱣᱟ ᱨᱮ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱡᱩᱫᱤ ᱟᱢᱟᱜ ᱡᱟᱦᱟᱱᱟᱜ ᱜᱷᱟᱨᱚᱸᱡᱽ ᱨᱮᱭᱟᱜ ᱱᱮᱦᱚᱨ ᱠᱚ ᱢᱮᱱᱟᱜ ᱠᱷᱟᱡ, ᱟᱢᱟᱜ ᱡᱤᱭᱚᱱ ᱨᱮᱭᱟᱜ, ᱟᱢᱟᱜ ᱜᱷᱟᱨᱚᱸᱡᱽ ᱨᱮᱭᱟᱜ ᱡᱟᱦᱟᱱᱟᱜ ᱡᱟᱹᱨᱩᱲᱟᱜ ᱠᱚᱭᱡᱚᱝ ᱱᱮᱦᱚᱨ ᱠᱚ ᱡᱩᱫᱤ ᱢᱮᱱᱟᱜ ᱠᱷᱟᱡ, ᱱᱚᱣᱟ ᱴᱤᱢ ᱨᱮ ᱥᱮᱞᱮᱫ ᱠᱟᱛᱮ ᱟᱢ ᱦᱚᱸ ᱟᱢᱟᱜ ᱱᱮᱦᱚᱨᱮᱢ ᱫᱚᱦᱚ ᱫᱟᱲᱮᱭᱟᱜᱼᱟ᱾ ᱟᱫᱚ ᱥᱠᱨᱤᱱ ᱨᱮ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱵᱟᱰᱟᱭ ᱢᱮ ᱪᱮᱫ ᱞᱮᱠᱟᱛᱮ ᱥᱮᱞᱮᱫᱚᱜ ᱦᱩᱭᱩᱜᱼᱟ ᱟᱨ ᱟᱢᱟᱜ ᱱᱮᱦᱚᱨ ᱠᱚᱢ ᱞᱟᱹᱭ ᱫᱟᱲᱮᱭᱟᱜᱼᱟ᱾ ᱟᱢ ᱞᱟᱹᱜᱤᱫ ᱞᱮ ᱠᱚᱭ ᱡᱚᱝᱟ ᱟᱨ ᱤᱥᱚᱨ ᱫᱚ ᱟᱢᱟᱜ ᱡᱤᱭᱚᱱ ᱨᱮ ᱟᱥᱟᱵᱷᱤᱲ ᱫᱟᱭᱟ ᱟᱨ ᱵᱷᱚᱨ ᱟᱨ ᱫᱩᱞᱟᱹᱲ ᱮ ᱡᱟᱹᱲᱤᱭᱟ ᱟᱨ ᱟᱢᱟᱜ ᱡᱤᱭᱚᱱ ᱨᱮ ᱢᱟᱨᱟᱝ ᱵᱚᱫᱚᱞ ᱥᱮ ᱵᱷᱚᱨ ᱟᱨ ᱥᱟᱹᱦᱟᱹᱭ ᱟᱢᱮᱢ ᱟᱴᱠᱟᱨ ᱫᱟᱲᱮᱭᱟᱜᱼᱟ, ᱟᱢᱮᱢ ᱧᱮᱞ ᱫᱟᱲᱮᱭᱟᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ, ᱚᱠᱟ ᱨᱮᱫᱚ ᱤᱥᱚᱨᱟᱜ ᱠᱟᱛᱷᱟ ᱵᱚᱱ ᱟᱸᱡᱚᱢᱟ ᱟᱨ ᱤᱥᱚᱨᱟᱜ ᱫᱩᱞᱟᱹᱲ ᱫᱚ ᱪᱮᱫ ᱞᱮᱠᱟ ᱠᱟᱱᱟ ᱟᱵᱚᱣᱟᱜ ᱡᱤᱭᱚᱱ ᱞᱟᱹᱜᱤᱫ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾